ᱦᱮᱞᱳ ᱜᱟᱛᱮ ᱠᱚ, ᱟᱨ ᱱᱚᱛᱮ ᱤᱧ ᱥᱟᱱᱟᱢ ᱠᱚ ᱥᱟᱹᱜᱩᱱ ᱡᱚᱦᱟᱨ᱾ ᱟᱨ ᱛᱮᱦᱮᱧ ᱤᱧ ᱦᱮᱡ ᱠᱟᱱᱟ ᱱᱚᱜᱼᱚᱭ ᱯᱩᱠᱷᱨᱤ, ᱟᱞᱮ ᱵᱟᱲᱜᱮ ᱞᱟᱛᱟᱨ ᱨᱮᱜᱮ ᱢᱤᱫᱴᱟᱝ ᱢᱮᱱᱟᱜᱼᱟ, ᱟᱨ ᱰᱚᱵᱷᱟᱜ ᱞᱮᱠᱟ ᱯᱩᱠᱷᱨᱤ ᱟᱨᱠᱤ᱾ ᱱᱚᱣᱟ ᱠᱷᱚᱱᱟᱜ ᱥᱮᱬᱟ ᱥᱮᱬᱟ ᱯᱩᱠᱷᱨᱤ ᱦᱚᱸ ᱢᱮᱱᱟᱜ ᱜᱮᱭᱟ᱾ ᱟᱫᱚ ᱱᱚᱜᱼᱚᱭ ᱡᱟᱢᱟ ᱯᱮᱱᱴ ᱠᱚ ᱠᱟᱪᱟᱣ ᱤᱧ ᱟᱹᱜᱩ ᱞᱮᱫᱟ, ᱠᱟᱪᱟᱣ ᱥᱟᱹᱛ ᱠᱮᱫᱟ᱾ ᱱᱚᱣᱟ ᱨᱮ ᱥᱟᱵᱚᱱ ᱜᱩᱲᱤ ᱠᱤᱧ ᱱᱚᱣᱟ ᱨᱮ, ᱟᱨ ᱱᱚᱜᱼᱚᱭ ᱠᱟᱪᱟᱠᱟᱪᱤ ᱠᱚᱢᱯᱞᱤᱴ᱾ ᱛᱮᱦᱮᱧ ᱫᱚ ᱦᱩᱭᱩᱜ ᱠᱟᱱᱟ ᱥᱳᱢᱵᱟᱨ, ᱟᱨ ᱛᱟᱹᱨᱤᱠᱷ ᱦᱩᱭᱩᱜ ᱠᱟᱱᱟ ᱛᱮᱦᱮᱧ ᱫᱚ ᱢᱚᱱᱮ ᱦᱚᱭ 13 ᱛᱟᱹᱨᱤᱠᱷ, 13 ᱡᱩᱞᱟᱭ 2026᱾ ᱟᱨ ᱱᱚᱜᱼᱚᱭ ᱡᱟᱢᱟ ᱯᱮᱱᱴ ᱠᱚ ᱠᱟᱪᱟ ᱦᱩᱭᱩᱜ ᱠᱟᱱᱟ, ᱠᱟᱨᱚᱱ ᱦᱚᱞᱟ ᱢᱟᱦᱫᱮᱨ ᱵᱟᱭ ᱥᱤᱛᱩᱝ ᱠᱟᱫ ᱛᱟᱦᱮᱱᱟ, ᱛᱮᱦᱮᱧ ᱮ ᱥᱤᱛᱩᱝ ᱠᱟᱜᱼᱟ᱾ ᱟᱫᱚ ᱱᱚᱣᱟ ᱠᱚᱜᱮ ᱱᱚᱜᱼᱚᱭ ᱠᱟᱪᱟᱠᱟᱪᱤ ᱠᱮᱫ ᱛᱮ ᱱᱚᱜᱼᱚᱭ ᱟᱫᱚ ᱚᱲᱟᱜ ᱥᱮᱫ ᱪᱟᱞᱟᱜ ᱦᱩᱭᱩᱜᱼᱟ᱾ ᱠᱟᱪᱟᱠᱟᱪᱤ ᱥᱟᱹᱛ ᱦᱩᱭ ᱠᱟᱱᱟ᱾ ᱟᱨ ᱵᱟᱨ ᱯᱮ ᱫᱤᱱ ᱟᱞᱮ ᱥᱮᱫ ᱫᱚ ᱵᱟᱭ ᱥᱤᱛᱩᱝ ᱠᱟᱫ ᱛᱟᱦᱮᱱᱟ, ᱟᱨ ᱵᱟᱨ ᱯᱮ ᱫᱤᱱ ᱵᱟᱭ ᱥᱤᱛᱩᱝ ᱠᱟᱫ ᱛᱮ ᱠᱟᱪᱟᱠᱟᱪᱤ ᱠᱟᱹᱴᱤᱡ ᱚᱥᱩᱵᱤᱫᱷᱟ ᱯᱟᱲᱟᱣ ᱟᱠᱟᱱ ᱛᱟᱦᱮᱱᱟ᱾ ᱟᱨ ᱱᱚᱛᱮ ᱱᱚᱜᱼᱚᱭ ᱛᱟᱲᱟᱢ ᱠᱟᱹᱧ, ᱱᱚᱜᱼᱚᱭ ᱛᱮᱭᱚᱝ ᱠᱟᱹᱫᱟᱹᱧ, ᱠᱷᱟᱹᱲ ᱥᱟᱹᱛ ᱠᱤᱫᱟᱹᱧ ᱡᱷᱚᱛᱚ ᱠᱤᱪᱷᱩ᱾ ᱟᱨ ᱱᱚᱜᱼᱚᱭ ᱟᱫᱚ ᱱᱚᱜᱼᱚᱭ ᱯᱟᱲ ᱯᱮ ᱧᱮᱞ ᱮᱫᱟ ᱛᱤᱱᱟᱹᱜ ᱩᱥᱩᱞ ᱜᱮᱭᱟ, ᱱᱚᱝᱠᱟᱛᱮ ᱱᱚᱝᱠᱟᱛᱮ ᱫᱮᱡᱚᱜ ᱦᱩᱭᱩᱜᱼᱟ᱾ ᱟᱫᱚ ᱱᱚᱜᱼᱚᱭ ᱚᱲᱟᱜ ᱥᱮᱫ ᱤᱧ ᱪᱟᱞᱟᱜ ᱠᱟᱱᱟ ᱟᱫᱚ ᱟᱥᱛᱮ ᱟᱥᱛᱮ᱾ ᱛᱮᱦᱮᱧ ᱫᱚ ᱥᱳᱢᱵᱟᱨ ᱢᱮᱱᱟᱜᱼᱟ, ᱟᱞᱮ ᱥᱩᱨ ᱨᱮ ᱦᱟᱴ ᱦᱩᱭᱩᱜ ᱜᱮᱭᱟ᱾ ᱟᱨ ᱱᱤᱛᱚᱜ ᱦᱟᱸᱜ ᱠᱷᱟᱱ ᱠᱤᱪᱷᱩ ᱠᱷᱚᱱ ᱯᱚᱨᱮ ᱦᱟᱴ ᱥᱮᱫ, ᱵᱟᱡᱟᱨ ᱥᱮᱫ ᱤᱧ ᱪᱟᱞᱟᱜᱼᱟ᱾ ᱟᱨ ᱚᱱᱛᱮ ᱦᱚᱸ ᱢᱤᱫᱴᱟᱝ ᱯᱩᱠᱷᱨᱤ ᱢᱮᱱᱟᱜᱼᱟ ᱚᱱᱟ ᱥᱟᱭᱤᱰ ᱨᱮ᱾ ᱟᱨ ᱟᱥᱚᱞᱮ ᱱᱚᱛᱮ ᱡᱟᱦᱟᱸ ᱥᱮᱫ ᱜᱮ ᱨᱟᱥᱛᱟ ᱪᱟᱞᱟᱣ ᱠᱟᱱᱟ, ᱚᱱᱛᱮ ᱜᱮ ᱯᱩᱠᱷᱨᱤ ᱢᱮᱱᱟᱜᱼᱟ᱾ ᱟᱨ ᱱᱩᱠᱩ ᱥᱩᱠᱨᱤ ᱱᱚᱣᱟ ᱠᱚᱨᱮ ᱟᱹᱛᱤᱧ ᱠᱚ ᱦᱮᱡ ᱠᱟᱱᱟ᱾ ᱟᱞᱮ ᱨᱮᱱ ᱫᱚ ᱵᱟᱹᱱᱩᱜ ᱠᱚᱣᱟ, ᱠᱤᱱᱛᱩ ᱟᱞᱮ ᱯᱟᱥᱮ ᱠᱟᱠᱩ ᱛᱟᱠᱚ ᱨᱮ ᱢᱮᱱᱟᱜ ᱠᱚᱣᱟ, ᱮᱭ ᱡᱮᱴᱷᱟ ᱛᱟᱠᱚ ᱨᱮ ᱢᱮᱱᱟᱜ ᱠᱚᱣᱟ, ᱩᱱᱠᱩ ᱠᱚᱨᱮ ᱢᱮᱱᱟᱜ ᱠᱚᱣᱟ, ᱠᱟᱹᱠᱤᱢᱟ ᱛᱟᱠᱚ ᱨᱮ ᱢᱮᱱᱟᱜ ᱠᱚᱣᱟ᱾ ᱟᱹᱰᱤ ᱡᱳᱨᱤᱧ ᱞᱟᱸᱜᱟᱭᱮᱱᱟ ᱵᱟᱨᱭᱟ ᱯᱮᱭᱟ ᱡᱤᱱᱤᱥ ᱠᱟᱪᱟᱣ ᱛᱮᱜᱮ᱾ ᱟᱨ ᱫᱚᱢᱮ ᱫᱚ ᱵᱟᱝ ᱥᱟᱺᱜᱤᱧᱟ ᱚᱲᱟᱜ ᱠᱷᱚᱱᱟᱜ ᱫᱚ, ᱤᱱᱠᱟᱹ 200-250 ᱢᱤᱴᱟᱨ ᱜᱟᱱ ᱦᱩᱭᱩᱜᱼᱟ᱾ ᱟᱨ ᱱᱚᱛᱮ ᱱᱚᱜᱼᱚᱭ ᱦᱩᱲᱩ ᱠᱷᱮᱛ ᱠᱚᱧ ᱥᱮᱴᱮᱨ ᱮᱫᱟ᱾ ᱱᱚᱛᱮ ᱫᱚ ᱟᱞᱮᱭᱟᱜ ᱦᱩᱲᱩ ᱠᱷᱮᱛ ᱟᱨᱠᱤ, ᱮᱠᱷᱚᱱᱳ ᱫᱟᱜ ᱟᱹᱣᱨᱤ ᱡᱚᱢᱟᱜᱼᱟ ᱠᱷᱮᱛ ᱠᱚᱨᱮ᱾ ᱚᱱᱟ ᱠᱚᱨᱮ, ᱚᱱᱟᱛᱮ ᱱᱚᱜᱼᱚᱭ ᱨᱚᱦᱚᱲ ᱜᱮᱭᱟ᱾ ᱟᱯᱮ ᱥᱮᱫ ᱫᱚ ᱫᱟᱜ ᱫᱟᱭ ᱡᱟᱹᱱᱤᱡ ᱠᱷᱟᱱ, ᱟᱞᱮ ᱥᱮᱫ ᱫᱚ ᱵᱟᱝ, ᱫᱟᱜ ᱵᱟᱹᱱᱩᱜᱼᱟ ᱱᱚᱛᱮ ᱫᱚ᱾ ᱟᱨ ᱛᱚᱞᱟ ᱠᱚ ᱟᱹᱰᱤ ᱥᱮᱬᱟ ᱥᱮᱬᱟ ᱦᱟᱨᱟ ᱟᱠᱟᱱ ᱛᱟᱞᱮᱭᱟ᱾ ᱚᱱᱛᱮ ᱠᱟᱹᱴᱤᱡ ᱠᱷᱮᱛ ᱠᱷᱮᱛ ᱛᱮᱜᱮ ᱪᱟᱞᱟᱜ ᱦᱩᱭᱩᱜᱼᱟ, ᱛᱚᱞᱟ ᱠᱷᱮᱛ ᱥᱮᱫ ᱛᱮ ᱮᱥᱮᱫ ᱦᱩᱭ ᱠᱟᱱᱟ ᱚᱱᱟ ᱤᱭᱟᱹ ᱦᱚᱛᱮᱡ ᱛᱮ, ᱢᱮᱨᱚᱢ ᱠᱚ ᱥᱩᱠᱨᱤ ᱠᱚᱠᱚ ᱡᱚᱢ ᱦᱚᱛᱮᱡ ᱛᱮ᱾ ᱟᱫᱚ ᱮᱛᱚ ᱥᱮᱬᱟ ᱥᱮᱬᱟ ᱦᱟᱨᱟ ᱟᱠᱟᱱᱟ, ᱟᱹᱰᱤ ᱫᱤᱱ ᱦᱩᱭᱱᱟ ᱪᱟᱨᱟ ᱜᱤᱰᱤ ᱠᱟᱛᱮᱫ᱾ ᱟᱨ ᱱᱚᱜᱼᱚ ᱱᱚᱛᱮ ᱨᱮ ᱱᱚᱜᱼᱚᱭ ᱥᱮᱬᱟ ᱥᱮᱬᱟ ᱛᱚᱞᱟ ᱦᱟᱨᱟ ᱟᱠᱟᱱᱟ᱾ ᱩᱱᱠᱩᱣᱟᱜ ᱫᱚ ᱠᱟᱹᱴᱤᱡ ᱦᱩᱰᱤᱧ ᱜᱮᱭᱟ, ᱱᱚᱣᱟ ᱫᱚ ᱠᱟᱹᱴᱤᱡ ᱟᱹᱰᱤ ᱞᱟᱹᱴᱩ ᱠᱟᱱᱟ᱾ ᱚᱱᱟ ᱠᱷᱮᱡᱩᱨ ᱫᱟᱨᱮ ᱛᱟᱦᱮᱸ ᱞᱮᱱᱟ ᱱᱚᱰᱮ, ᱚᱱᱟ ᱢᱟᱜ ᱩᱞᱴᱟᱹ ᱦᱩᱭ ᱠᱟᱱᱟ ᱱᱮᱥ᱾ ᱱᱚᱛᱮ ᱨᱮ ᱰᱟᱝᱨᱤ ᱠᱚ ᱠᱟᱰᱟ ᱠᱚᱠᱚ ᱟᱹᱛᱤᱧ ᱠᱚ ᱛᱟᱞᱮᱭᱟ᱾ ᱟᱨ ᱱᱚᱜᱼᱚᱭ ᱱᱚᱛᱮ ᱯᱨᱟᱭ ᱚᱲᱟᱜ ᱥᱩᱨ ᱤᱧ ᱥᱮᱴᱮᱨ ᱟᱹᱜᱩ ᱠᱟᱜᱼᱟ᱾ ᱱᱚᱛᱮ ᱠᱟᱠᱩ ᱛᱟᱠᱚ ᱚᱲᱟᱜ ᱧᱮᱞᱚᱜ ᱠᱟᱱᱟ, ᱚᱱᱛᱮ ᱟᱞᱮ ᱚᱲᱟᱜ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ ᱥᱮᱜᱩᱱ ᱵᱟᱜᱟᱱ᱾ ᱱᱚᱣᱟ ᱫᱟᱨᱮ ᱠᱚ ᱨᱮᱭᱟᱜ ᱵᱚᱭᱮᱥ ᱦᱩᱭᱩᱜ ᱠᱟᱱᱟ ᱢᱚᱴᱟᱢᱩᱴᱤ ᱮᱭ 6-7 ᱵᱚᱪᱷᱚᱨ ᱜᱟᱱ ᱦᱩᱭᱩᱜ ᱠᱟᱱᱟ᱾ ᱤᱧ ᱜᱤᱧ ᱨᱚᱦᱚᱭ ᱞᱟᱜᱼᱟ ᱱᱚᱣᱟ ᱫᱟᱨᱮ ᱠᱚᱫᱚ᱾ ᱟᱨ ᱱᱤᱛᱚᱜ ᱫᱚ ᱱᱤᱱ ᱢᱟᱨᱟᱝ ᱢᱟᱨᱟᱝ ᱦᱟᱨᱟ ᱟᱠᱟᱱᱟ᱾ ᱟᱨ ᱱᱩᱠᱩ ᱚᱲᱟᱜ ᱫᱷᱟᱨᱮ ᱫᱷᱟᱨᱮ ᱛᱮ ᱛᱤᱱᱟᱹᱜ ᱥᱩᱠᱨᱤ ᱢᱮᱱᱟᱜ ᱠᱚᱣᱟ, ᱧᱮᱞᱮᱫ ᱠᱚᱣᱟ ᱯᱮ᱾ ᱚᱱᱟ ᱦᱚᱛᱮᱡ ᱛᱮᱜᱮ ᱱᱚᱜᱼᱚ ᱱᱚᱣᱟ ᱠᱚ ᱱᱚᱜᱼᱚᱭ ᱮᱴᱮᱫ ᱮᱢ ᱦᱩᱭ ᱠᱟᱱᱟ᱾ ᱱᱚᱰᱮ ᱯᱟᱴ ᱟᱲᱟᱜ ᱠᱚ ᱢᱮᱱᱟᱜᱼᱟ, ᱠᱚᱸᱰᱷᱟ ᱟᱲᱟᱜ ᱠᱚ ᱢᱮᱱᱟᱜᱼᱟ, ᱟᱹᱰᱤ ᱠᱤᱪᱷᱩ ᱛᱟᱦᱮᱸ ᱞᱮᱱᱟ ᱞᱟᱦᱟᱛᱮ᱾ ᱦᱮᱸ, ᱟᱨ ᱱᱚᱰᱮ ᱦᱩᱭᱩᱜ ᱠᱟᱱᱟ ᱠᱩᱸᱫᱽᱨᱤ ᱵᱟᱜᱟᱱ᱾ ᱱᱚᱰᱮ ᱦᱩᱭᱩᱜ ᱠᱟᱱᱟ ᱞᱮᱵᱩ, ᱞᱮᱵᱩ ᱢᱟᱱᱮ ᱠᱟᱵᱽᱡᱤ, ᱠᱟᱵᱽᱡᱤ ᱦᱚᱸᱜᱼᱚ ᱱᱚᱝᱠᱟ ᱡᱚᱜ ᱛᱟᱞᱮᱭᱟ᱾ ᱱᱚᱛᱮ ᱫᱟᱨᱮ ᱥᱮᱫ ᱦᱤᱡᱩᱜ ᱠᱟᱱᱟ᱾ ᱚᱠᱚᱭ ᱠᱚᱪᱚ ᱠᱚ ᱠᱩᱢᱵᱽᱲᱩᱭᱮᱫ ᱛᱟᱞᱮᱭᱟ ᱥᱮ ᱪᱮᱫ ᱟᱨᱠᱤ, ᱡᱟᱦᱟᱸ ᱠᱚ ᱟᱨᱠᱤ ᱜᱚᱫ ᱟᱹᱛᱠᱤᱨ ᱫᱟᱠᱚ᱾ ᱡᱚ ᱫᱚ ᱡᱚ ᱞᱮᱱ ᱜᱮᱭᱟ ᱱᱚᱜᱼᱚᱭ, ᱚᱱᱮ ᱚᱱᱠᱟ᱾ ᱵᱮᱥᱤ ᱫᱚ ᱵᱟᱹᱱᱩᱜᱼᱟ᱾ ᱟᱨ ᱚᱸᱰᱮ ᱦᱩᱭᱩᱜ ᱠᱟᱱᱟ ᱠᱟᱭᱨᱟ ᱫᱟᱨᱮ᱾ ᱠᱟᱭᱨᱟ ᱫᱟᱨᱮ ᱦᱚᱸ ᱤᱧ ᱜᱤᱧ ᱨᱚᱦᱚᱭ ᱠᱟᱜᱼᱟ ᱱᱚᱜᱼᱚ ᱱᱚᱰᱮ᱾ ᱱᱚᱛᱮ ᱨᱮ ᱠᱟᱭᱨᱟ ᱫᱟᱨᱮ ᱱᱚᱰᱮ ᱢᱮᱱᱟᱜᱼᱟ᱾ ᱪᱮᱫ ᱠᱟᱱᱟ ᱚᱱᱟ ᱫᱚ? ᱠᱟᱞᱞᱟ ᱫᱟᱨᱮ᱾ ᱟᱨ ᱚᱱᱛᱮ ᱨᱮ ᱦᱩᱭᱩᱜ ᱠᱟᱱᱟ ᱦᱮᱸ, ᱱᱚᱣᱟ ᱫᱚ ᱱᱚᱣᱟ ᱫᱷᱟᱨᱮ᱾ ᱟᱨ ᱱᱚᱣᱟ ᱫᱷᱟᱨᱮ ᱫᱚ ᱵᱟᱛᱷᱨᱩᱢ, ᱱᱚᱣᱟ ᱫᱚ ᱵᱟᱛᱷᱨᱩᱢ ᱛᱟᱞᱮ᱾ ᱱᱚᱣᱟ ᱢᱤᱫᱴᱟᱝ ᱢᱮᱨᱚᱢ ᱜᱚᱲᱟ ᱱᱚᱛᱮ ᱨᱮ, ᱱᱚᱣᱟ ᱫᱚ ᱯᱤᱸᱰᱟᱹ, ᱱᱚᱛᱮ ᱠᱟᱹᱢᱤ ᱪᱟᱞᱟᱜ ᱠᱟᱱᱟ ᱯᱤᱸᱰᱟᱹ ᱨᱮᱭᱟᱜ᱾ ᱟᱨ ᱱᱚᱰᱮ ᱦᱟᱸᱜ ᱠᱷᱟᱱ ᱡᱟᱢᱟ ᱯᱮᱱᱴ ᱠᱚ ᱠᱟᱹᱴᱤᱡ ᱤᱧ ᱛᱟᱥᱮ ᱞᱟᱹᱜᱤᱫ ᱱᱚᱛᱮ ᱨᱮ᱾ ᱡᱟᱢᱟ ᱯᱮᱱᱴ ᱠᱚ ᱛᱟᱦᱞᱮᱧ ᱛᱟᱥᱮ ᱞᱮᱜᱮ, ᱦᱮᱸ ᱥᱮ᱾ ᱛᱟᱨᱯᱚᱨᱮ ᱤᱧ ᱫᱮᱠᱷᱟᱣ ᱟᱯᱮ ᱠᱟᱱᱟ, ᱚᱲᱟᱜ ᱥᱮᱫ ᱤᱧ ᱵᱚᱞᱚᱜᱼᱟ᱾ ᱟᱨ ᱱᱚᱛᱮ ᱡᱟᱢᱟ ᱯᱮᱱᱴ ᱛᱟᱥᱮ ᱠᱚᱢᱯᱞᱤᱴ, ᱱᱚᱜᱼᱚᱭ ᱱᱤᱭᱟᱹ ᱜᱤᱧ ᱤᱫᱤ ᱞᱟᱜᱼᱟ᱾ ᱮᱨᱯᱚᱨᱮ ᱤᱫᱤᱭᱮᱫ ᱠᱷᱟᱱ ᱫᱷᱤᱱᱟᱹᱱ ᱟᱨᱚ ᱜᱟᱯᱟ ᱧᱚᱜ ᱳᱭ ᱤᱫᱤ ᱦᱩᱭᱩᱜᱼᱟ ᱵᱟᱹᱠᱤ ᱫᱚ᱾ ᱟᱨ ᱱᱚᱜᱼᱚᱭ ᱱᱚᱛᱮ ᱚᱱᱮ ᱚᱸᱰᱮᱧ ᱛᱟᱥᱮ ᱠᱮᱜᱼᱟ᱾ ᱟᱨ ᱱᱚᱣᱟ ᱫᱚ ᱦᱩᱭᱩᱜ ᱠᱟᱱ ᱛᱟᱞᱮᱭᱟ ᱢᱮᱱ ᱨᱟᱥᱛᱟ, ᱚᱱᱛᱮ ᱡᱷᱤᱞᱤᱢᱤᱞᱤ, ᱟᱨ ᱱᱚᱛᱮ ᱦᱩᱭᱩᱜ ᱠᱟᱱᱟ ᱤᱭᱟᱹ, ᱪᱮᱫ ᱠᱚ ᱞᱟᱹᱭᱟ, ᱯᱩᱛᱞᱟᱹ ᱰᱟᱸᱜᱟ, ᱪᱚᱸᱫᱟ ᱯᱟᱛᱚᱨ, ᱚᱱᱛᱮ ᱫᱚ ᱪᱟᱞᱟᱣ ᱮᱱᱟ᱾ ᱱᱚᱛᱮ ᱚᱱᱛᱮ ᱜᱚᱜᱚ ᱦᱩᱲᱩᱭ ᱦᱟᱹᱨ ᱫᱟ᱾ ᱱᱚᱛᱮ ᱨᱮ ᱢᱮᱱᱟᱭ ᱛᱟᱞᱮᱭᱟ ᱞᱟᱠᱤ ᱵᱟᱹᱵᱩ᱾ आए, गिर जाएगा तू। इधर, इधर देखो, इधर देखो। टेटो, टेटो। अरे मामू किधर गया था रे? ᱚ, ᱟᱬᱜᱚ ᱫᱟᱲᱮᱭᱟᱜ ᱠᱟᱱᱟᱭ᱾ ᱪᱷᱟᱛᱟ, ᱪᱷᱟᱛᱟᱢ ᱞᱟᱴᱷᱟ ᱠᱟᱣᱱᱟ ᱦᱟᱸᱰᱮ᱾ ᱪᱷᱟᱛᱟᱢ ᱞᱟᱴᱷᱟ ᱠᱟᱣᱱᱟ᱾ ᱳ ᱰᱤᱜᱽᱵᱟᱡᱤ, ᱮᱭ, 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 क्या दिखा रहा है रे तू? हैं? ᱮᱭ, ᱮᱭ, ᱟᱥᱛᱮ, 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 ᱮᱭ, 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 ᱰᱤᱜᱽᱵᱟᱡᱤ, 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 ᱰᱤᱜᱽᱵᱟᱡᱤ᱾ আর এইদিকে, এই, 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 এই। ওরে বাবা রে। ᱳ, ᱠᱟᱴᱟ ᱨᱮ ᱞᱟᱴᱷᱟ ᱠᱟᱫᱮᱭᱟ ᱪᱷᱟᱛᱟ᱾ ᱪᱷᱟᱛᱟ ᱞᱟᱴᱷᱟ ᱠᱟᱫᱮᱭᱟ, ᱪᱷᱟᱛᱟ᱾ ᱨᱤᱰᱩᱜ ᱠᱚᱫᱟ, ᱨᱤᱰᱩᱜ ᱠᱚᱫᱟ, ᱨᱤᱰᱩᱜ ᱠᱚᱫᱟ, ᱨᱤᱰᱩᱜ ᱠᱚᱫᱟ᱾ ᱟᱨ ᱱᱚᱛᱮ ᱦᱩᱭᱩᱜ ᱠᱟᱱ ᱛᱟᱞᱮᱭᱟ ᱚᱲᱟᱜ, ᱱᱚᱣᱟ ᱫᱚ᱾ ᱯᱟᱠᱲᱚ, ᱯᱟᱠᱲᱚ᱾ ᱟᱨ ᱱᱚᱛᱮ ᱦᱩᱭᱩᱜ ᱠᱟᱱ ᱛᱤᱧᱟ ᱴᱟᱣᱟᱨ, ᱦᱚᱴᱥᱯᱚᱴ ᱴᱟᱣᱟᱨ ᱱᱚᱝᱠᱟᱛᱮ᱾ ᱟᱨ ᱚᱲᱟᱜ ᱨᱮ ᱴᱟᱣᱟᱨ ᱵᱟᱝ ᱪᱟᱞᱟᱜ ᱜᱮᱭᱟ᱾ ᱦᱩᱲᱩ ᱠᱚ ᱛᱟᱥᱮ ᱟᱠᱟᱫ ᱛᱟᱞᱮᱭᱟ, ᱱᱚᱜᱼᱚᱭ ᱱᱚᱛᱮ ᱟᱨᱚ ᱞᱮ ᱫᱚᱦᱚ ᱠᱟᱫᱮᱭᱟ᱾ ᱚᱱᱛᱮ ᱢᱟᱱᱮ ᱜᱚᱜᱚ, ᱚᱱᱛᱮ ᱢᱟᱱᱮ ᱫᱤᱫᱤ, ᱟᱨ ᱱᱚᱛᱮ ᱢᱟᱱᱮ ᱤᱧ᱾ ᱟᱨ ᱱᱚᱣᱟ ᱜᱮ ᱦᱩᱭᱩᱜ ᱠᱟᱱᱟ ᱚᱲᱟᱜ ᱫᱚ᱾ ᱛᱚ ᱴᱷᱤᱠ ᱜᱮᱭᱟ, ᱴᱷᱤᱠ ᱟᱪᱷᱮ, ᱵᱚᱞᱚ, ᱦᱟᱭ ᱵᱚᱞᱚ, ᱦᱟᱭ, ᱦᱟᱭ ᱵᱚᱞᱚ, ᱥᱚᱵᱷᱤ ᱠᱚ ᱵᱚᱞᱚ, ᱦᱟᱭ, ᱦᱟᱭ, ᱦᱟᱭ ᱵᱚᱞᱚ, ᱦᱮᱸ, ᱵᱚᱞᱚ, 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 ᱦᱟᱭ ᱵᱚᱞᱚ᱾ ᱟᱨ ᱤᱫᱷᱟᱨ ᱦᱟᱢ